पोपट हो गया एक ठो। तो ठीक है। ᱜᱚᱰ ᱟᱨ ᱡᱚᱦᱟᱨ ᱜᱮ ᱥᱟᱱᱟᱢ ᱠᱚ᱾ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱩᱠᱩᱱᱤ ᱢᱩᱨᱢᱩ᱾ ᱟᱨ ᱱᱤᱛᱚᱜ ᱫᱚ ᱵᱟᱡᱟᱜ ᱠᱟᱱᱟ 4:35᱾ ᱟᱨ ᱛᱮᱦᱮᱧ ᱫᱚ 25 ᱥᱮᱯᱴᱮᱢᱵᱚᱨ᱾ ᱟᱨ ᱥᱩᱯᱨᱤᱭᱟ ᱪᱟᱞᱟᱣ ᱮᱱᱟ ᱠᱚ ᱚᱲᱟᱜ ᱴᱷᱮᱱ, ᱟᱫᱚ ᱟᱹᱜᱩ ᱦᱚᱴᱚ ᱞᱤᱧ ᱦᱮᱡ ᱞᱮᱱ ᱛᱟᱦᱮᱱᱟ᱾ ᱟᱫᱚ ᱱᱤᱛᱚᱜ ᱴᱟᱭᱤᱢ ᱢᱮᱱᱟᱜᱼᱟ ᱛᱚ, ᱟᱫᱚ ᱢᱚᱱᱮ ᱠᱮᱫᱟᱞᱤᱧ ᱠᱤ ᱪᱚᱞᱚ ᱠᱟᱹᱴᱤᱡ ᱫᱟᱬᱟ ᱵᱟᱲᱟ ᱦᱩᱭ ᱞᱮᱱ ᱜᱮ᱾ ᱮᱠ ᱛᱚ ᱢᱩᱰ ᱠᱟᱹᱴᱤᱡ ᱴᱷᱤᱠ ᱴᱷᱟᱠ ᱵᱟᱝ ᱵᱩᱡᱷᱟᱹᱜ ᱠᱟᱱᱟ, ᱟᱨ ᱦᱟᱛ ᱨᱮ ᱢᱟᱱᱮ ᱢᱚᱫᱷᱩ ᱟᱨ ᱪᱟᱞᱟᱜ ᱠᱟᱱ ᱛᱟᱦᱮᱱᱟ᱾ ᱟᱫᱚ ᱢᱮᱱᱟ ᱦᱟᱯᱮ ᱠᱟᱹᱴᱤᱡ ᱤᱱᱴᱨᱳ ᱴᱟᱧ ᱥᱩᱴ ᱞᱮᱜᱮ, ᱤᱱᱟᱹ ᱯᱚᱨ ᱟᱯᱮ ᱠᱚ ᱢᱤᱫᱴᱟᱝ ᱡᱟᱭᱜᱟᱧ ᱤᱫᱤᱭᱮᱫ ᱯᱮᱭᱟ᱾ ᱟᱨ ᱱᱚᱣᱟ ᱡᱟᱦᱟᱸ ᱯᱮ ᱧᱮᱞᱮᱫ ᱨᱳᱰ ᱛᱟᱦᱮᱱ ᱴᱷᱮᱱ, ᱱᱚᱣᱟ ᱫᱚ ᱯᱩᱨᱟᱹ ᱯᱨᱟᱱᱛᱤᱠ ᱨᱳᱰ ᱠᱟᱱᱟ, ᱮᱠᱫᱚᱢ ᱦᱟᱭᱣᱮ ᱞᱮᱠᱟ᱾ ᱟᱨ ᱴᱷᱤᱠ ᱜᱮᱭᱟ, ᱛᱚᱵᱮ ᱪᱟᱞᱟᱣ ᱦᱩᱭ ᱞᱮᱱ ᱜᱮ᱾ ᱟᱨ ᱚᱱᱟ ᱯᱟᱥᱴᱟ ᱠᱮᱱᱟᱞ ᱢᱮᱱᱟᱜᱼᱟ, ᱡᱟᱦᱟᱸ ᱫᱚ ᱚᱱᱛᱮ ᱠᱷᱚᱱ ᱫᱟᱜ ᱦᱤᱡᱩᱜ ᱠᱟᱱᱟ᱾ ᱛᱚ ᱪᱚᱞᱚ ᱛᱚᱵᱮ ᱵᱤᱥᱛᱤ ᱵᱤᱞᱚᱢ ᱵᱟᱝ ᱠᱟᱛᱮ ᱪᱟᱞᱟᱣ ᱞᱮᱱ ᱜᱮᱵᱚᱱ᱾ ᱯᱷᱳᱱ ᱫᱚ ᱚᱠᱚᱭ ᱤᱫᱤᱭᱟ? ᱥᱩᱴ ᱦᱩᱭ ᱞᱮᱠᱷᱟᱱ ᱪᱤᱠᱟᱹᱭᱮᱱᱟ? ᱯᱷᱳᱱ ᱤᱫᱤ ᱦᱩᱭᱩᱜ ᱛᱤᱧᱟ᱾ ᱟᱜᱚ᱾ ᱟᱹᱞᱤᱧ ᱱᱤᱛᱚᱜ ᱵᱤᱥᱣᱟ ᱵᱟᱝᱞᱟ ᱥᱤᱞᱯᱤ ᱦᱟᱴ ᱞᱤᱧ ᱥᱮᱴᱮᱨ ᱟᱠᱟᱱᱟ᱾ ᱟᱨ ᱱᱩᱭ ᱛᱟᱹᱞᱤᱧ ᱜᱟᱛᱮ ᱢᱚᱫᱷᱩᱢᱤᱛᱟ, ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱱᱮᱛᱟᱨ ᱧᱮᱞ ᱵᱮᱲᱟ ᱦᱟᱹᱥᱩᱨᱚᱜ ᱠᱟᱱᱟ᱾ ᱛᱚ ᱪᱚᱞᱚ ᱱᱚᱰᱮ ᱢᱤᱫᱴᱮᱡ ᱥᱤᱱᱮᱢᱮᱴᱤᱠ ᱥᱚᱴ ᱵᱚᱱ ᱧᱮᱞ ᱞᱮᱜᱮ᱾ ᱛᱚ ᱱᱚᱣᱟ ᱫᱚ ᱵᱤᱥᱣᱟ ᱵᱟᱝᱞᱟ ᱦᱟᱴ ᱠᱟᱱᱟ᱾ ᱱᱚᱰᱮ ᱫᱚ ᱥᱮᱭ ᱢᱟᱱᱮ ᱦᱟᱛᱮᱨ ᱠᱟᱡᱽ ᱨᱮᱱᱟᱜ ᱡᱟᱢᱟ ᱠᱟᱯᱚᱲ ᱠᱚ ᱚᱱᱟ ᱠᱚ ᱧᱟᱢᱚᱜᱼᱟ᱾ ᱛᱚ ᱤᱧ ᱫᱮᱠᱷᱟᱣ ᱯᱮᱭᱟ᱾ ᱛᱚ ᱱᱚᱰᱮ ᱫᱚ ᱵᱮᱥᱤ ᱤᱱᱠᱟᱹ ᱨᱮᱴ ᱫᱚ ᱛᱟᱦᱮᱱ ᱜᱮᱭᱟ, ᱪᱮᱫᱟᱜ ᱥᱮ ᱱᱚᱰᱮ ᱢᱤᱫᱴᱮᱱ ᱯᱟᱨᱠ ᱞᱮᱠᱟ ᱠᱚ ᱵᱮᱱᱟᱣ ᱠᱟᱫᱟ᱾ ᱟᱨ ᱚᱸᱰᱮ ᱠᱚ ᱟᱹᱠᱷᱨᱤᱧ ᱮᱫᱟ᱾ ᱛᱚ ᱴᱷᱤᱠ ᱴᱷᱟᱠ ᱨᱮᱴ ᱛᱮᱜᱮ ᱧᱟᱢᱚᱜᱼᱟ, ᱚᱱᱠᱟ ᱫᱚ ᱵᱟᱝ ᱠᱤ ᱟᱹᱰᱤ ᱫᱟᱢ ᱠᱚ ᱫᱟᱢᱟ᱾ ᱛᱚ ᱟᱠᱚᱣᱟᱜ ᱡᱟᱦᱟᱸ ᱞᱮᱠᱟ ᱱᱚᱜᱼᱚᱭ ᱯᱮ ᱧᱮᱞ ᱫᱟᱲᱮᱭᱟᱜ ᱠᱟᱱᱟ, ᱛᱤᱱᱟᱹᱜ ᱪᱮᱦᱨᱟ ᱪᱮᱦᱨᱟ ᱵᱟᱦᱟ ᱟᱨ ᱪᱮᱫ ᱞᱮᱠᱟ ᱥᱤᱱᱮᱢᱮᱴᱤᱠ ᱥᱚᱴ ᱯᱮ ᱵᱩᱡᱷᱟᱹᱣ ᱠᱮᱫᱟ᱾ ᱛᱚ ᱤᱧ ᱦᱚᱸ ᱵᱷᱟᱹᱜᱤ ᱴᱷᱤᱠ ᱵᱟᱹᱧ ᱵᱟᱰᱟᱭᱟ, ᱛᱚ ᱮᱱᱛᱮ ᱨᱮᱦᱚᱸ ᱪᱮᱥᱴᱟᱭᱮᱫᱼᱟ᱾ ᱛᱚ ᱴᱷᱤᱠ ᱜᱮᱭᱟ, ᱵᱮᱥ ᱯᱮ ᱵᱩᱡᱷᱟᱹᱣ ᱠᱷᱟᱱ ᱢᱤᱫᱴᱮᱱ ᱞᱟᱭᱤᱠ ᱫᱚ ᱚᱵᱚᱥᱥᱳᱭ ᱜᱮ ᱟᱯᱮ ᱛᱚᱨᱚᱯ ᱠᱷᱚᱱ᱾ ᱛᱚ ᱱᱚᱜᱼᱚ ᱱᱚᱝᱠᱟ ᱵᱟᱦᱟ ᱠᱚ ᱤᱭᱟᱹ ᱟᱠᱟᱱᱟ᱾ ᱟᱨ ᱱᱚᱛᱮ ᱨᱮ ᱟᱨ ᱱᱚᱣᱟ ᱪᱮᱫ ᱵᱟᱦᱟ ᱠᱟᱱᱟ ᱢᱟᱥᱮ ᱞᱟᱹᱭ ᱛᱟᱵᱚᱱ ᱯᱮ, ᱡᱟᱦᱟᱸᱭ ᱠᱚ ᱵᱟᱰᱟᱭᱟ ᱠᱚᱢᱮᱱᱴ ᱨᱮ ᱞᱟᱹᱭ ᱛᱟᱵᱚᱱ ᱯᱮ᱾ ᱮᱱᱠᱷᱟᱱ ᱛᱤᱱᱟᱹᱜ ᱯᱨᱤᱴᱤ ᱧᱮᱞᱚᱜ ᱠᱟᱱᱟ᱾ ᱛᱚ ᱪᱚᱞᱚ, ᱢᱚᱫᱷᱩ ᱞᱟᱦᱟ ᱟᱠᱟᱱᱟ᱾ ᱯᱮ ᱧᱮᱞ ᱫᱟᱲᱮᱭᱟᱜ ᱠᱟᱱᱟ ᱱᱚᱣᱟ ᱮᱨᱤᱭᱟ ᱨᱮ ᱥᱴᱮᱡᱽ ᱢᱤᱫᱴᱮᱱ ᱛᱟᱦᱮᱸ ᱠᱟᱱᱟ, ᱥᱴᱮᱰᱤᱭᱟᱢ ᱞᱮᱠᱟᱱᱟᱜ, ᱳᱯᱮᱱ ᱥᱴᱮᱡᱽ, ᱦᱮᱸ, ᱳᱯᱮᱱ ᱥᱴᱮᱡᱽ ᱛᱟᱦᱮᱸ ᱠᱟᱱᱟ᱾ ᱟᱫᱚ ᱚᱱᱟ ᱠᱚ ᱚᱪᱚᱜ ᱠᱟᱛᱮ ᱱᱚᱝᱠᱟ ᱚᱲᱟᱜ ᱠᱚ ᱵᱮᱱᱟᱣ ᱠᱟᱜᱼᱟ᱾ ᱟᱫᱚ ᱚᱱᱟ ᱡᱟᱦᱟᱸ ᱢᱟᱱᱮ ᱳᱯᱮᱱ ᱥᱴᱮᱡᱽ ᱡᱟᱦᱟᱸ ᱛᱟᱦᱮᱸ ᱠᱟᱱᱟ, ᱛᱚ ᱟᱹᱰᱤ ᱪᱮᱦᱨᱟ ᱧᱮᱞᱚᱜ ᱠᱟᱱ ᱛᱟᱦᱮᱱᱟ᱾ ᱚᱸᱰᱮ ᱠᱷᱚᱱ ᱚᱱᱟ ᱵᱮᱲᱟ ᱦᱟᱹᱥᱩᱨ ᱦᱚᱸ ᱟᱹᱰᱤ ᱪᱮᱦᱨᱟ ᱧᱮᱞᱚᱜ ᱠᱟᱱ ᱛᱟᱦᱮᱱᱟ᱾ ᱟᱨ ᱮᱱᱛᱮ ᱫᱚ ᱯᱟᱨᱠ ᱠᱟᱱᱟ ᱠᱚ᱾ ᱱᱚᱣᱟ ᱪᱮᱫ ᱫᱟᱨᱮ ᱠᱚ ᱢᱮᱛᱟᱜ ᱠᱟᱱᱟ? ᱫᱚ ᱤᱭᱟᱹ ᱫᱟᱨᱮ ᱠᱟᱱᱟ, ᱱᱟᱨᱤᱠᱮᱞ ᱫᱟᱨᱮ ᱠᱟᱱᱟ? ᱫᱮᱞᱟ ᱥᱮ᱾ ᱟᱨ ᱱᱚᱣᱟ ᱪᱮᱫ ᱫᱟᱨᱮ ᱠᱟᱱᱟ? ᱠᱚᱢᱮᱱᱴ ᱨᱮ ᱞᱟᱹᱭ ᱛᱟᱵᱚᱱ ᱯᱮ, ᱡᱟᱦᱟᱸᱭ ᱠᱚᱯᱮ ᱵᱟᱰᱟᱭ ᱠᱷᱟᱱ᱾ ᱤᱧ ᱢᱟ ᱱᱟᱨᱤᱠᱮᱞ ᱞᱮᱠᱟ ᱜᱤᱧ ᱧᱮᱞᱮᱜᱼᱟ, ᱯᱟᱞᱮ ᱱᱟᱨᱤᱠᱮᱞ ᱫᱚ ᱵᱟᱝ ᱠᱟᱱᱟ᱾ ᱟᱹᱰᱤ ᱫᱤᱱ ᱯᱚᱨᱮ ᱵᱳᱞᱯᱩᱨ ᱦᱮᱡ ᱦᱩᱭ ᱠᱟᱱᱟ ᱥᱮ, ᱮᱱᱠᱷᱟᱱ ᱛᱤᱱᱟᱹᱜ ᱫᱤᱱ ᱢᱮᱱᱟᱜ ᱠᱟᱫᱤᱧᱟ, ᱤᱱᱟᱹᱜ ᱫᱤᱱ ᱨᱮᱦᱚᱸ ᱮᱴᱞᱤᱥᱴ ᱫᱟᱬᱟ ᱧᱚᱜ ᱢᱟᱹᱧ᱾ ᱟᱨ ᱱᱤᱭᱩᱡᱽ ᱠᱚᱨᱮ ᱪᱮᱫ ᱤᱧ ᱧᱮᱞᱮᱫ ᱛᱟᱦᱮᱱᱟ, ᱪᱮ ᱯᱷᱟᱱᱤ, ᱪᱮ ᱥᱟᱭᱠᱞᱳᱱ ᱢᱤᱫᱴᱮᱱ ᱦᱤᱡᱩᱜ ᱠᱟᱱᱟ᱾ ᱛᱚ ᱱᱤᱭᱩᱡᱽ ᱤᱧ ᱧᱮᱞᱮᱫ ᱛᱟᱦᱮᱱᱟ, ᱜᱩᱞᱟᱵᱟ ᱥᱮ ᱜᱩᱞᱟᱵ, ᱱᱚᱝᱠᱟᱱ ᱢᱤᱫᱴᱮᱱ ᱥᱟᱭᱠᱞᱳᱱ ᱦᱤᱡᱩᱜ ᱠᱟᱱᱟ᱾ ᱛᱚ ᱦᱟᱯᱮ, 25 ᱛᱟᱹᱨᱤᱠᱷ ᱨᱮ ᱦᱤᱡᱩᱜ ᱠᱟᱱᱟ, ᱛᱚ ᱚᱠᱟ ᱥᱮᱱ ᱚᱱᱟ ᱫᱚ ᱵᱟᱹᱧ ᱧᱮᱞ ᱠᱟᱜ᱾ ᱡᱟᱦᱳ, ᱦᱮᱰᱞᱟᱭᱤᱱ ᱤᱧ ᱧᱮᱞ ᱞᱮᱫᱟ ᱡᱮ ᱜᱩᱞᱟᱵᱟ ᱢᱤᱫᱴᱟᱝ ᱥᱟᱭᱠᱞᱳᱱ ᱦᱤᱡᱩᱜ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱠᱷᱟᱹᱞᱤ ᱜᱮᱭᱟ ᱱᱚᱣᱟ ᱤᱭᱟᱹ ᱫᱚ᱾ ᱱᱚᱜᱼᱚ ᱱᱚᱰᱮ ᱟᱞᱮ ᱞᱮ ᱛᱩᱞᱟᱹᱜ ᱠᱟᱱ ᱛᱟᱦᱮᱱᱟ, ᱩᱭᱦᱟᱹᱨ ᱦᱤᱡᱩᱜ ᱠᱟᱱᱟ, ᱱᱚᱜᱼᱚ ᱱᱚᱰᱮ ᱥᱩᱯᱨᱤᱭᱟ, ᱟᱹᱰᱤ ᱦᱚᱲ ᱞᱮ᱾ ᱟᱨ ᱡᱟᱦᱟᱸᱭ ᱠᱚᱯᱮ ᱛᱟᱦᱮᱸ ᱠᱟᱱᱟ, ᱠᱟᱹᱴᱤᱡ ᱠᱚᱢᱮᱱᱴ ᱨᱮ ᱞᱟᱹᱭ ᱠᱟᱜ ᱯᱮ ᱥᱮ ᱚᱠᱚᱭ ᱠᱚᱯᱮ ᱛᱟᱦᱮᱸ ᱠᱟᱱᱟ, ᱯᱨᱮᱡᱮᱱᱴ ᱯᱚᱠᱟᱣ ᱠᱟᱜ ᱯᱮ, ᱯᱨᱮᱡᱮᱱᱴ᱾ ᱫᱟᱜ ᱱᱚᱰᱮ, ᱚᱱᱟ ᱫᱚ ᱚᱠᱟ ᱠᱷᱚᱱ ᱫᱟᱜ ᱦᱤᱡᱩᱜ ᱠᱟᱱᱟ? ᱦᱮᱸ, ᱚᱱᱟ ᱫᱚ ᱥᱟᱯᱷᱟ ᱫᱟᱜ ᱠᱟᱱᱟ ᱥᱮ ᱵᱟᱝ? ᱥᱟᱯᱷᱟ ᱫᱚ ᱵᱟᱝᱟ, ᱢᱟᱱᱮ ᱠᱮᱱᱟᱞ ᱫᱟᱜ ᱠᱟᱱᱟ᱾ ᱚᱱᱟ ᱡᱟᱦᱟᱸ ᱠᱮᱱᱟᱞ ᱯᱮ ᱧᱮᱞᱮᱫ ᱛᱟᱦᱮᱱᱟ ᱥᱮ, ᱚᱸᱰᱮᱱᱟᱜ ᱫᱟᱜ ᱠᱟᱱᱟ᱾ ᱛᱚ ᱫᱮᱞᱟ᱾ ᱱᱚᱣᱟ ᱫᱚ ᱦᱩᱭᱩᱜ ᱠᱟᱱᱟ ᱰᱨᱮᱱ᱾ ᱰᱨᱮᱱ᱾ ᱰᱨᱮᱱ ᱫᱟᱨᱟ ᱵᱟᱦᱤᱛ ᱡᱚᱞ᱾ ᱦᱮᱸ᱾ ᱡᱚᱞ ᱪᱮᱫ, ᱪᱮᱫ? ᱠᱤ ᱡᱚᱞ? ᱠᱤ ᱡᱚᱞ ᱚᱯᱚᱨᱤᱥᱠᱟᱨ? ᱰᱨᱮᱱ ᱵᱟᱦᱤᱛ ᱡᱚᱞ ᱵᱮᱵᱚᱥᱛᱷᱟ᱾ ᱛᱚ ᱱᱤᱛᱚᱜ ᱟᱹᱞᱤᱧ ᱵᱟᱱᱟ ᱦᱚᱲ ᱜᱮ ᱢᱮᱱᱟᱜ ᱞᱤᱧᱟ᱾ ᱟᱨ ᱱᱤᱛᱚᱜ ᱫᱚ ᱟᱹᱞᱤᱧ ᱵᱟᱱᱟ ᱦᱚᱲ ᱜᱮᱞᱤᱧ ᱴᱩᱝ ᱴᱩᱝ ᱵᱟᱲᱟᱜ ᱟᱹᱞᱤᱧ, ᱴᱩᱝ ᱴᱩᱝ᱾ ᱚᱱᱟ ᱫᱟᱜ ᱨᱮ ᱡᱩᱫᱤ ᱤᱧᱟᱹᱜ ᱯᱷᱳᱱ ᱧᱩᱨᱩᱜ ᱠᱷᱟᱱ ᱪᱮᱫ ᱪᱤᱠᱟᱹᱜᱼᱟ? ᱵᱟᱭ ᱦᱤᱞᱳᱜ ᱫᱚ ᱪᱤᱠᱟᱹᱭᱮᱱᱟ? ᱢᱤᱫᱴᱮᱡ ᱠᱟᱛᱷᱟ᱾ ᱱᱚᱛᱩᱱ ᱦᱚᱸ ᱵᱟᱹᱱᱩᱜ? ᱱᱚᱛᱩᱱ᱾ ᱟᱨ ᱴᱨᱟᱭᱯᱚᱰ ᱦᱚᱸ ᱵᱟᱹᱧ ᱟᱹᱜᱩ ᱛᱚᱨᱟ ᱞᱮᱫᱟ ᱵᱟᱠᱷᱟᱱ ᱫᱚ᱾ ᱦᱟᱯᱮ ᱱᱚᱰᱮ ᱠᱟᱹᱴᱤᱡ ᱞᱤᱧ ᱫᱩᱲᱩᱵ ᱞᱮᱱ ᱜᱮ᱾ ᱮ ᱜᱳ᱾ ᱦᱚᱸ, ᱡᱚᱢᱟᱜ ᱠᱚ ᱵᱟᱹᱱᱩᱜ᱾ ᱪᱮᱫ ᱟᱹᱜᱩ ᱠᱟᱫᱟ? ᱡᱟᱦᱟᱱᱟᱜ ᱢᱟᱱᱮ ᱡᱷᱟᱞᱢᱩᱲᱤ ᱡᱟᱦᱟᱸ᱾ ᱴᱷᱤᱠ ᱜᱮᱭᱟ, ᱟᱹᱞᱤᱧᱟᱜ ᱫᱩᱲᱩᱵ ᱮᱱᱡᱚᱭ ᱛᱟᱵᱚᱱ ᱯᱮ᱾ ᱡᱟᱢᱟ ᱵᱟᱹᱞᱤᱧ ᱟᱹᱜᱩ ᱟᱠᱟᱫᱼᱟ᱾ ᱡᱟᱢᱟ ᱵᱟᱹᱞᱤᱧ ᱟᱹᱜᱩ ᱟᱠᱟᱫ, ᱛᱚ ᱚᱱᱟ ᱪᱤᱠᱟᱹ᱾ ᱦᱮᱸ᱾ কোন চকলেটটা দেখা? আমি খুলতে পারছি না। খুলে গেছে, খুলে গেছে। খুলে গেছে। এই যে, কি চকলেট এটা? নামটা কি? পালস। পালস। ᱤᱧ ᱯᱟᱞᱥ ᱪᱚᱠᱞᱮᱴ ᱫᱚᱢᱮᱧ ᱠᱩᱥᱤᱭᱟᱜᱼᱟ᱾ ᱤᱧᱟᱹᱜ ᱴᱨᱟᱵᱷᱮᱞ ᱥᱚᱢᱚᱭ ᱨᱮ ᱯᱟᱞᱥ ᱪᱚᱠᱞᱮᱴ ᱛᱟᱦᱮᱸ ᱠᱚᱜ ᱢᱟ, ᱡᱟᱹᱨᱩᱲ, ᱡᱟᱹᱨᱩᱲ᱾ ᱤᱧᱟᱹᱜ ᱵᱮᱜᱽ ᱨᱮ, ᱤᱧ ᱯᱟᱠᱷᱟᱯᱟᱠᱷᱤ ᱱᱤᱱᱟᱹᱜ ᱢᱤᱫᱴᱮᱱ ᱰᱟᱵᱵᱟ ᱢᱮᱱᱟᱜ ᱛᱤᱧᱟᱹ, ᱯᱩᱨᱟᱹ ᱯᱷᱩᱞ ᱢᱮᱱᱟᱜᱼᱟ ᱚᱱᱟ ᱨᱮᱫᱚ᱾ ᱤᱧ ᱪᱟᱞᱟᱣ ᱠᱟᱛᱮ ᱡᱚᱛᱚᱧ ᱡᱚᱢ ᱪᱟᱵᱟᱭᱟ᱾ ᱟᱭᱳ, ᱟᱞᱚᱢ, ᱟᱞᱚᱢ, ᱟᱞᱚᱢ ᱡᱚᱢ ᱛᱤᱧᱟ᱾ ᱢᱟᱱᱟ ᱯᱮᱥᱮ ᱡᱚᱢ ᱛᱤᱧᱟ᱾ ᱵᱟᱝ, ᱵᱟᱭ ᱡᱚᱢ ᱛᱤᱧᱟ᱾ ᱞᱟᱹᱭ ᱜᱮ ᱞᱟᱹᱭ ᱟᱯᱮ ᱠᱟᱱᱟ᱾ ᱡᱚᱢ ᱪᱟᱵᱟᱭᱟ ᱢᱮᱱᱛᱮ, ᱵᱟᱭ ᱡᱚᱢᱟ᱾ ᱴᱷᱤᱠ ᱠᱟᱱᱟ᱾ ᱚᱠᱚᱭ ᱥᱤᱠᱲᱤᱡ ᱜᱮᱨ ᱱᱚᱝᱠᱟ ᱥᱟᱱᱤᱴᱟᱭᱡᱟᱨ ᱟᱯᱮ ᱠᱟᱹᱴᱤᱡ ᱠᱚᱢᱮᱱᱴ ᱯᱮᱥᱮ᱾ হয়ে গেছে, হয়ে গেছে, হয়ে গেছে। চলো, চলো, চলো। ᱢᱚᱨᱟ ᱫᱤᱞᱟᱢ᱾ ᱢᱚᱨᱟᱭ ᱫᱤᱞᱟᱢ᱾ ᱱᱚᱜᱼᱚ ᱱᱚᱝᱠᱟ ᱚᱠᱚᱭ ᱥᱟᱱᱤᱴᱟᱭᱡᱟᱨ ᱯᱮ ᱥᱯᱨᱮ ᱵᱟᱲᱟᱜᱼᱟ ᱥᱤᱠᱲᱤᱡ ᱡᱩᱫᱤ ᱜᱮᱨ ᱯᱮ ᱠᱷᱟᱱ ᱫᱚ? ᱳᱰᱳᱢᱚᱥ, ᱳᱰᱳᱢᱚᱥ, ᱳᱰᱳᱢᱚᱥ᱾ ᱵᱟᱠᱷᱟᱱ ᱫᱚ ᱱᱤᱢ ᱛᱮ ᱯᱩᱨᱟᱹ ᱯᱮᱥᱴ ᱠᱚᱜ ᱢᱮ ᱵᱚᱰᱤ ᱥᱟᱨᱟ᱾ ᱟᱨ ᱪᱮᱬᱮ ᱠᱚ ᱪᱮᱫ ᱞᱮᱠᱟ ᱠᱚ ᱚᱲᱟᱜ ᱛᱮᱠᱚ ᱨᱩᱣᱟᱹᱲ ᱠᱟᱱᱟ ᱪᱤᱝ ᱪᱤᱝ ᱠᱟᱛᱮ᱾ ᱱᱚᱰᱮ ᱠᱷᱚᱱ ᱫᱮᱠᱷᱟᱣ᱾ ᱪᱮᱫ ᱠᱚ ᱚᱰᱚᱠᱮᱫ ᱛᱤᱧᱟᱹ? ᱢᱟ ᱞᱟᱜᱟᱣ ᱢᱮ, ᱞᱟᱜᱟᱣ ᱢᱮ, ᱞᱟᱜᱟᱣ ᱢᱮᱥᱮ᱾ ᱦᱮᱸ, ᱧᱟᱢ ᱠᱟᱫᱟ ᱛᱚ, ᱟᱫᱚ ᱚᱰᱚᱠᱮᱜᱼᱟ᱾ ᱦᱮᱸ, ᱮᱴᱟ ᱠᱷᱟᱵᱟᱨ ᱤᱭᱟᱹᱴᱟ, ᱢᱟᱱᱮ, ᱤᱧᱟᱹᱜ ᱵᱮᱜᱽ ᱨᱮᱫᱚ ᱡᱚᱛᱚ ᱠᱤᱪᱷᱩ ᱛᱟᱦᱮᱱᱟ᱾ ᱟᱪᱪᱷᱟ, ᱴᱷᱤᱠ ᱟᱪᱷᱮ, ᱟᱯᱮ ᱠᱚᱧ ᱫᱮᱠᱷᱟᱣ ᱯᱮᱭᱟ ᱱᱮᱠᱥᱴ ᱵᱷᱤᱰᱤᱭᱳ ᱨᱮ, ᱱᱮᱠᱥᱴ ᱵᱟᱠᱷᱟᱱ ᱢᱤᱫᱴᱮᱱ ᱵᱷᱤᱰᱤᱭᱳᱧ ᱵᱮᱱᱟᱣᱟ᱾ ᱛᱚ ᱤᱧ ᱤᱧᱟᱹᱜ ᱵᱮᱜᱽ ᱨᱮ ᱪᱮᱫ ᱪᱮᱫ ᱠᱚᱧ ᱫᱚᱦᱚ ᱠᱟᱜᱼᱟ, ᱛᱚ ᱚᱱᱟ ᱫᱮᱠᱷᱟᱣ ᱟᱯᱮᱭᱟᱹᱧ᱾ ᱛᱚ ᱤᱧ ᱪᱮᱫ ᱪᱮᱫ ᱠᱚᱧ ᱫᱚᱦᱚᱭᱟ, ᱚᱱᱟᱧ ᱫᱮᱠᱷᱟᱣ ᱟᱯᱮᱭᱟ᱾ ᱦᱮᱸ, ᱱᱚᱣᱟ ᱦᱚᱸ ᱠᱚᱢᱯᱟᱞᱥᱟᱨᱤ, ᱱᱚᱣᱟ ᱵᱟᱝᱠᱷᱟᱱ ᱠᱤ ᱟᱨ ᱫᱩᱱᱤᱭᱟᱹ? ᱛᱚ ᱱᱤᱛᱚᱜ ᱵᱟᱡᱟᱣᱮᱱᱟ ᱳᱭ 5:30, ᱛᱚ ᱱᱤᱛᱚᱜ ᱞᱤᱧ ᱨᱩᱣᱟᱹᱲ ᱠᱟᱱᱟ᱾ ᱛᱚ ᱱᱤᱛᱚᱜ ᱟᱯᱮ ᱟᱨ ᱢᱤᱫᱴᱮᱡ ᱡᱟᱭᱜᱟᱧ ᱤᱫᱤ ᱯᱮᱭᱟ, ᱛᱚ ᱚᱱᱟ ᱫᱚ ᱧᱮᱞ ᱡᱚᱝ ᱡᱟᱭᱜᱟ ᱫᱚ ᱵᱟᱝ ᱠᱟᱱᱟ᱾ ᱛᱚ ᱪᱚᱞᱚ, ᱤᱫᱤ ᱯᱮ ᱠᱟᱹᱱᱟᱹᱧ, ᱥᱚᱵᱟᱨ ᱠᱟᱨᱚ, ᱥᱚᱵᱟᱨ ᱠᱟᱨᱚ᱾ ᱟᱨ ᱱᱚᱜᱼᱚᱭ ᱛᱚᱨᱟ ᱱᱚᱣᱟ ᱤᱭᱟᱹ ᱫᱚ, ᱟᱨ ᱱᱟᱥᱮ ᱱᱟᱥᱮᱧ ᱫᱮᱠᱷᱟᱣ ᱟᱯᱮ ᱠᱟᱱᱟ ᱪᱮᱫ ᱪᱮᱫ ᱠᱚ ᱧᱟᱢᱚᱜ ᱠᱟᱱᱟ ᱱᱚᱰᱮ᱾ ᱟᱨ ᱪᱚᱞᱚ ᱛᱚᱵᱮ ᱧᱮᱞ ᱞᱮᱜᱮ ᱵᱚᱱ ᱪᱮᱫ ᱪᱮᱫ ᱠᱚ ᱧᱟᱢᱚᱜ ᱠᱟᱱᱟ᱾ চলবে, ব্যাপার আছে, মার্কেট আজকে খারাপ। ওটা কত? ওই ব্লু উপরেরটা? দে দে। ᱱᱚᱜᱼᱚᱭ ᱯᱮ ᱧᱮᱞ ᱫᱟᱲᱮᱭᱟᱜ ᱠᱟᱱᱟ ᱛᱤᱱᱟᱹᱜ ᱪᱮᱦᱨᱟ ᱪᱮᱦᱨᱟ᱾ ᱚᱱᱛᱮ ᱫᱚ ᱨᱚᱛᱚᱱᱯᱟᱞᱞᱤ ᱥᱮᱫ ᱞᱮᱠᱟᱛᱮ ᱱᱚᱝᱠᱟ ᱦᱚᱨ ᱦᱤᱡᱩᱜᱼᱟ᱾ ᱛᱚ ᱱᱚᱣᱟ ᱜᱮ ᱨᱚᱛᱚᱱᱯᱟᱞᱞᱤ᱾ ᱟᱨ ᱤᱧ ᱤᱫᱤ ᱯᱮᱭᱟᱹᱧ, ᱫᱮᱠᱷᱟᱣ ᱯᱮᱭᱟᱹᱧ ᱚᱠᱟᱨᱤᱧ ᱦᱮᱡ ᱟᱠᱟᱱᱟ᱾ ᱱᱚᱣᱟ ᱫᱚᱠᱟᱱ ᱫᱚ ᱥᱟᱱᱛᱤᱱᱤᱠᱮᱛᱚᱱ ᱨᱮᱱᱟᱜ ᱠᱟᱹᱴᱤᱡ ᱯᱷᱮᱢᱟᱥ ᱫᱚᱠᱟᱱ ᱠᱟᱱᱟ, ᱢᱟᱱᱮ ᱱᱟᱥᱛᱟ ᱫᱚᱠᱟᱱ ᱦᱤᱥᱟᱹᱵ ᱛᱮ᱾ ᱢᱟᱱᱮ ᱱᱚᱰᱮ ᱟᱹᱰᱤ ᱜᱟᱱ ᱪᱚᱯ ᱠᱚ ᱧᱟᱢᱚᱜᱼᱟ, ᱟᱹᱰᱤ ᱨᱚᱠᱚᱢᱟᱜ ᱪᱚᱯ ᱠᱚ, ᱟᱨ ᱚᱱᱟ ᱥᱟᱶᱛᱮ ᱱᱚᱰᱮ ᱟᱹᱰᱤ ᱜᱟᱱ ᱜᱮ ᱵᱷᱤᱲᱚᱜᱼᱟ᱾ ᱛᱚ ᱢᱟᱱᱮ ᱪᱮᱫ ᱤᱧ ᱢᱮᱱᱟ, ᱥᱴᱩᱰᱮᱱᱴ ᱠᱷᱚᱱ ᱮᱦᱚᱵ ᱠᱟᱛᱮ ᱯᱷᱮᱢᱤᱞᱤ ᱠᱚ, ᱟᱹᱰᱤ ᱢᱟᱨᱟᱝ ᱢᱟᱨᱟᱝ ᱦᱚᱲ ᱠᱚᱦᱚᱸ ᱱᱚᱰᱮ ᱦᱤᱡᱩᱜ ᱟᱠᱚ ᱡᱚᱢ ᱞᱟᱹᱜᱤᱫ, ᱪᱮᱫᱟᱜ ᱥᱮ ᱱᱚᱰᱮᱱᱟᱜ ᱡᱟᱦᱟᱸ ᱜᱮ ᱪᱚᱯ ᱧᱟᱢᱚᱜᱼᱟ, ᱚᱱᱟ ᱟᱹᱰᱤ ᱜᱮ ᱥᱤᱵᱤᱞ ᱜᱮ ᱵᱩᱡᱷᱟᱹᱜᱼᱟ᱾ ᱢᱟᱱᱮ ᱟᱹᱰᱤ ᱞᱮᱠᱟᱱ ᱪᱚᱯ ᱧᱟᱢᱚᱜᱼᱟ, ᱡᱮᱭᱥᱮ ᱠᱤ ᱴᱚᱢᱟᱴᱳ ᱪᱚᱯ, ᱟᱞᱩ ᱪᱚᱯ, ᱟᱨ ᱰᱟᱝᱨᱟ ᱠᱟᱴᱟ ᱪᱚᱯ, ᱟᱨ ᱥᱚᱭᱟᱵᱤᱱ ᱪᱚᱯ, ᱯᱮᱸᱭᱟᱡᱤ, ᱥᱟᱢᱳᱥᱟ, ᱢᱟᱱᱮ ᱥᱤᱸᱜᱟᱲᱟ, ᱟᱨ ᱚᱱᱟ ᱥᱟᱶᱛᱮ ᱢᱚᱪᱟ᱾ ᱢᱚᱪᱟ ᱫᱚ ᱦᱩᱭᱩᱜ ᱠᱟᱱᱟ, ᱢᱟᱱᱮ ᱠᱷᱟᱹᱡᱟᱹᱲᱤ ᱥᱟᱞᱟᱜ ᱠᱚ ᱢᱮᱥᱟ ᱠᱟᱛᱮ ᱠᱚ ᱮᱢᱚᱜᱼᱟ, ᱚᱱᱟᱜᱮ ᱟᱠᱚ ᱫᱚ ᱢᱚᱪᱟ ᱠᱚ ᱞᱟᱹᱭᱟ᱾ ᱛᱚ ᱚᱱᱟᱜᱮ, ᱛᱚ ᱟᱫᱚ ᱟᱞᱩ ᱪᱚᱯ ᱜᱮᱞᱤᱧ ᱡᱚᱢ ᱠᱮᱜᱼᱟ ᱞᱤᱧ ᱟᱹᱞᱤᱧ ᱦᱚᱸ, ᱟᱨ ᱵᱮᱥᱤ ᱵᱟᱹᱞᱤᱧ ᱡᱚᱢ ᱞᱮᱫᱟ, ᱪᱮᱫᱟᱜ ᱥᱮ ᱟᱨᱦᱚᱸ ᱟᱹᱭᱩᱵ ᱡᱚᱢ ᱨᱮᱱᱟᱜ ᱢᱮᱱᱟᱜᱼᱟ ᱥᱮ ᱫᱟᱠᱟ ᱠᱚ, ᱚᱱᱟ ᱪᱤᱠᱟᱹᱛᱮ᱾ ᱛᱚ ᱛᱚᱵᱮ ᱴᱷᱤᱠ ᱜᱮᱭᱟ, ᱱᱚᱣᱟ ᱵᱷᱤᱰᱤᱭᱳ ᱡᱩᱫᱤ ᱯᱮ ᱠᱩᱥᱤ ᱟᱠᱟᱫ ᱠᱷᱟᱱ ᱞᱟᱭᱤᱠ ᱛᱟᱵᱚᱱ ᱯᱮ, ᱥᱮᱭᱟᱨ ᱯᱮ ᱟᱨ ᱠᱚᱢᱮᱱᱴᱥ ᱯᱮ᱾ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ, ᱛᱚ ᱪᱮᱱᱮᱞ ᱥᱟᱵᱥᱠᱨᱟᱭᱤᱵ ᱛᱚᱨᱟ ᱠᱟᱜ ᱯᱮ ᱵᱮᱞ ᱵᱟᱴᱚᱱ ᱚᱛᱟ ᱠᱟᱛᱮ᱾ ᱢᱟ ᱛᱚᱵᱮ ᱥᱟᱱᱟᱢ ᱠᱚ ᱜᱚᱰ ᱟᱨ ᱡᱚᱦᱟᱨ ᱜᱮ᱾ ᱞᱚᱞᱚ ᱜᱮᱭᱟ ᱟᱨ ᱟᱹᱰᱤ ᱥᱤᱵᱤᱞ ᱜᱮ ᱵᱩᱡᱷᱟᱹᱜ ᱠᱟᱱᱟ᱾ ᱱᱚᱰᱮᱱᱟᱜ ᱫᱚ ᱥᱤᱵᱤᱞ ᱜᱮᱭᱟ᱾